ᱡᱚᱵᱚᱨᱡᱚᱥᱛ ᱥᱤᱱ ᱧᱮᱞ ᱫᱟᱲᱮᱭᱟᱜ ᱠᱟᱱᱟ ᱵᱚᱱ CST Bombay ᱨᱮᱭᱟᱜ᱾ ᱟᱹᱰᱤ ᱛᱟᱜᱽᱲᱟ ᱥᱤᱱ ᱧᱮᱞᱚᱜ ᱠᱟᱱᱟ ᱱᱚᱣᱟ ᱵᱤᱞᱰᱤᱝ᱾ ᱟᱹᱰᱤ ᱟᱝᱨᱮᱡᱽ ᱡᱟᱢᱟᱱᱟ ᱨᱮᱭᱟᱜ ᱵᱤᱞᱰᱤᱝ ᱠᱟᱱᱟ᱾ ᱦᱟᱭ ᱜᱟᱛᱮ ᱠᱚ, ᱥᱟᱹᱜᱩᱱ ᱡᱚᱦᱟᱨ ᱡᱚᱛᱚ ᱠᱚ ᱤᱧᱟᱹᱜ ᱵᱞᱚᱜ ᱵᱷᱤᱰᱤᱭᱳ ᱨᱮ᱾ ᱪᱟᱞᱟᱜ ᱠᱟᱹᱱᱟᱹᱧ ᱛᱮᱦᱮᱧ ᱫᱚ CST India gate. ᱚᱴᱳ ᱫᱮᱡ ᱦᱩᱭ ᱠᱟᱱᱟ᱾ ᱟᱹᱰᱤ ᱢᱚᱥᱛ ᱡᱟᱭᱜᱟ, ᱟᱹᱰᱤ ᱯᱚᱭᱥᱟ ᱵᱟᱲᱟ ᱚᱱᱟ ᱟᱹᱠᱤᱞ ᱤᱧ ᱪᱟᱞᱟᱜ ᱠᱟᱱᱟ, ᱤᱧ ᱢᱚᱛᱚᱡ ᱜᱮ, ᱜᱟᱛᱮ ᱠᱚ ᱵᱟᱠᱚ ᱪᱟᱞᱟᱜ ᱠᱟᱱᱟ᱾ ᱢᱟᱞᱟᱰ ᱥᱴᱮᱥᱚᱱ ᱤᱧ ᱦᱮᱡ ᱠᱟᱱᱟ, ᱚᱸᱰᱮ ᱠᱷᱚᱱᱤᱧ ᱪᱟᱞᱟᱜᱼᱟ ᱟᱱᱫᱷᱮᱨᱤ᱾ ᱰᱟᱭᱨᱮᱠᱴ CST train ᱵᱟᱝ ᱧᱟᱢᱚᱜ ᱠᱟᱱᱟ᱾ ᱟᱱᱫᱷᱮᱨᱤ ᱥᱴᱮᱥᱚᱱ ᱨᱮ ᱯᱷᱮᱰ ᱠᱟᱛᱮ 1 ᱱᱚᱢᱵᱚᱨ ᱯᱞᱟᱴᱯᱷᱚᱨᱢ ᱪᱟᱞᱟᱣ ᱠᱟᱛᱮ, ᱵᱟᱝ, 2 ᱱᱚᱢᱵᱚᱨ ᱯᱞᱟᱴᱯᱷᱚᱨᱢ ᱪᱟᱞᱟᱣ ᱠᱟᱛᱮ ᱚᱸᱰᱮ ᱠᱷᱚᱱ CST train ᱧᱟᱢᱚᱜ ᱠᱟᱱᱟ᱾ CST ᱯᱷᱮᱰ ᱠᱟᱹᱱᱟᱹᱧ, ᱛᱤᱭᱳᱜ ᱠᱟᱹᱫᱟᱹᱧ᱾ ᱧᱮᱞ ᱫᱟᱲᱮᱭᱟᱜ ᱠᱟᱱᱟ ᱵᱚᱱ ᱞᱟᱹᱴᱩ ᱞᱟᱹᱴᱩ ᱵᱤᱞᱰᱤᱝ᱾ ᱱᱚᱣᱟ ᱫᱚ ᱵᱳᱢᱵᱟᱭ ᱨᱮᱱᱟᱜ ᱤᱝᱨᱮᱡᱽ ᱡᱟᱢᱟᱱᱟ ᱨᱮᱭᱟᱜ ᱵᱤᱞᱰᱤᱝ ᱠᱟᱱᱟ᱾ ᱟᱹᱰᱤ ᱥᱟᱱᱫᱟᱨ ᱜᱮ, ᱟᱹᱰᱤ ᱢᱚᱡᱽ ᱜᱮ, ᱟᱹᱰᱤ ᱢᱚᱡᱽ ᱠᱚ ᱵᱮᱱᱟᱣ ᱠᱟᱫᱟ᱾ ᱡᱩᱫᱤ ᱟᱯᱮ ᱵᱳᱢᱵᱟᱭ ᱨᱮ ᱢᱮᱱᱟᱜ ᱯᱮ ᱠᱷᱟᱱ, ᱥᱮ ᱟᱢ ᱢᱮᱱᱟᱜ ᱢᱮ ᱛᱟᱞᱟᱝ ᱠᱷᱟᱱ, ᱡᱟᱹᱨᱩᱲ ᱥᱮᱱᱚᱜ ᱛᱟᱞᱟᱝ ᱢᱮ ᱚᱸᱰᱮ ᱟᱨ ᱧᱮᱞ ᱟᱹᱜᱩᱭ ᱢᱮ᱾ ᱟᱹᱰᱤ ᱨᱳᱢᱟᱱᱴᱤᱠ, ᱟᱹᱰᱤ ᱢᱚᱡᱟᱢ ᱟᱹᱭᱠᱟᱹᱣᱟ᱾ ᱵᱳᱢᱵᱟᱭ CST ᱵᱷᱤᱛᱨᱤ ᱠᱷᱚᱱᱟᱜ ᱫᱚ ᱪᱮᱫ ᱵᱟᱝ ᱵᱩᱡᱩᱜᱚᱜᱼᱟ ᱪᱮᱫ ᱞᱮᱠᱟ ᱢᱮᱱᱟᱜᱼᱟ ᱢᱮᱱᱛᱮ᱾ ᱵᱟᱦᱨᱮ ᱩᱰᱩᱠᱚᱜ ᱦᱩᱭᱩᱜᱼᱟ, ᱵᱟᱦᱨᱮ ᱯᱚᱪᱷᱤᱢ ᱱᱟᱠᱷᱟ ᱫᱩᱣᱟᱹᱨ ᱛᱮ ᱩᱰᱩᱠᱚᱜ ᱢᱮ ᱟᱨ ᱠᱚᱭᱚᱜ ᱢᱮ᱾ ᱞᱟᱹᱴᱩ ᱞᱟᱹᱴᱩ ᱵᱤᱞᱰᱤᱝ ᱢᱮᱱᱟᱜᱼᱟ, ᱟᱹᱰᱤ ᱢᱚᱡᱽ ᱥᱟᱡᱟᱣ ᱠᱟᱫᱟ ᱠᱚ, ᱨᱚᱝ ᱠᱟᱫᱟ ᱠᱚ᱾ ᱟᱨᱦᱚᱸ ᱱᱚᱜᱚᱨ ᱯᱟᱞᱤᱠᱟ ᱢᱮᱱᱟᱜᱼᱟ᱾ ᱥᱟᱢᱱᱮ ᱨᱮ ᱢᱤᱫᱴᱮᱡ ᱵᱤᱞᱰᱤᱝ ᱦᱟᱸᱜ ᱧᱮᱞᱚᱜ ᱠᱟᱱᱟ, ᱱᱚᱣᱟ ᱫᱚ ᱱᱚᱜᱚᱨ ᱯᱟᱞᱤᱠᱟ ᱠᱟᱱᱟ᱾ ᱟᱹᱰᱤ ᱞᱟᱹᱴᱩ ᱜᱮ ᱱᱚᱣᱟ ᱦᱚᱸ, ᱟᱹᱰᱤ ᱢᱟᱨᱟᱝ ᱮᱨᱤᱭᱟ ᱛᱮ ᱢᱮᱱᱟᱜᱼᱟ, ᱚᱠᱟᱨᱮ ᱵᱟᱭ ᱪᱤᱠᱟᱹ ᱫᱟᱲᱮᱭᱟᱜ ᱠᱟᱱᱟ᱾ ᱜᱟᱛᱮ ᱠᱚᱠᱚ ᱦᱮᱡ ᱞᱮᱱᱛᱮ ᱵᱮᱥ ᱵᱟᱹᱧ ᱠᱷᱤᱪᱟᱹᱣ ᱫᱟᱲᱮᱭᱟᱫᱟ᱾ ᱠᱤᱪᱨᱤᱡ ᱠᱚ ᱧᱟᱢᱟ ᱥᱚᱥᱛᱟ ᱥᱚᱥᱛᱟ ᱚᱸᱰᱮ᱾ ᱨᱳᱰ ᱯᱮ ᱢᱟᱞ, ᱪᱮᱫ ᱞᱮᱠᱟ ᱠᱚ ᱢᱮᱱᱟ, ᱨᱳᱰ ᱠᱟ ᱢᱟᱞ ᱥᱚᱥᱛᱟ ᱢᱮ, ᱨᱟᱥᱛᱟ ᱠᱟ ᱢᱟᱞ ᱥᱚᱥᱛᱟ ᱢᱮ᱾ ᱟᱪᱪᱷᱟ, ᱦᱟᱱᱟ ᱵᱚᱱ ᱧᱮᱞ ᱫᱟᱲᱮᱭᱟᱜ ᱠᱟᱱᱟ ᱵᱤᱞᱰᱤᱝ, ᱟᱫᱚ ᱱᱚᱜᱚᱨ ᱯᱟᱞᱤᱠᱟ ᱤᱝᱨᱮᱡᱽ ᱡᱟᱢᱟᱱᱟ ᱨᱮᱭᱟᱜ ᱠᱟᱱᱟ᱾ ᱠᱩᱨᱩᱢᱩᱴᱩᱭᱮᱫᱟᱹᱧ ᱞᱟᱦᱟ ᱥᱮᱫ ᱟᱨᱦᱚᱸ ᱢᱚᱡᱽ ᱛᱮ ᱠᱷᱤᱪᱟᱹᱣ ᱨᱮᱭᱟᱜ, ᱥᱴᱮᱱᱰ ᱠᱚ ᱦᱟᱛᱟᱣ ᱠᱟᱛᱮ᱾ ᱢᱳᱵᱟᱭᱤᱞ ᱛᱷᱚᱲᱟ ᱠᱚᱢ ᱨᱮᱧᱡᱽ ᱨᱮᱭᱟᱜ ᱠᱟᱱᱟ, ᱧᱮᱞ ᱫᱟᱲᱮᱭᱟᱜ ᱠᱟᱱᱟ, ᱵᱩᱡᱷᱟᱹᱣ ᱫᱟᱲᱮᱭᱟᱜ ᱠᱟᱱᱟ᱾ ᱚᱱᱟᱛᱮ ᱤᱧ ᱦᱚᱸ ᱵᱟᱹᱧ ᱦᱤᱨᱳᱜᱤᱨᱤ ᱢᱟᱪᱷᱟᱭᱮᱫᱟ᱾ ᱠᱟᱢᱟᱣ ᱦᱮᱡ ᱞᱮᱱᱠᱷᱟᱱ ᱡᱟᱹᱨᱩᱲ ᱢᱚᱡᱽ ᱢᱳᱵᱟᱭᱤᱞ ᱤᱧ ᱦᱟᱛᱟᱣ ᱛᱟᱵᱚᱱᱟ ᱟᱨ ᱤᱧ ᱩᱫᱩᱜ ᱵᱚᱱᱟ ᱢᱚᱡᱽ᱾ ᱱᱚᱣᱟ ᱫᱚ ᱜᱟᱫᱫᱟᱨ ᱯᱷᱤᱞᱢ ᱠᱚᱨᱮ ᱯᱮ ᱧᱮᱞ ᱵᱟᱲᱟ ᱟᱠᱟᱫ ᱠᱷᱟᱡ ᱫᱚ, ᱟᱭᱢᱟ ᱯᱷᱤᱞᱢ ᱨᱮ ᱱᱚᱣᱟ ᱠᱚ ᱚᱲᱟᱜ ᱫᱚ ᱢᱮᱱᱟᱜᱼᱟ, ᱥᱴᱮᱥᱚᱱ ᱠᱟᱱᱟ᱾ ᱡᱟᱦᱟᱸᱴᱟᱜ ᱯᱷᱤᱞᱢ ᱨᱮᱜᱮ ᱵᱳᱢᱵᱟᱭ ᱥᱴᱮᱥᱚᱱ ᱠᱚ ᱢᱮᱱᱟ, ᱟᱨ ᱱᱚᱣᱟ ᱥᱴᱮᱥᱚᱱ ᱨᱮ ᱱᱚᱣᱟ ᱠᱚ ᱚᱲᱟᱜ ᱠᱚ ᱩᱫᱩᱜᱟ᱾ ᱟᱹᱰᱤ ᱢᱚᱡᱽ ᱡᱟᱭᱜᱟ ᱠᱟᱱᱟ, ᱢᱚᱱ ᱯᱷᱨᱮᱥ ᱠᱟᱜᱼᱟ᱾ ᱡᱟᱹᱨᱩᱲ ᱯᱮ ᱦᱤᱡᱩᱜ ᱛᱟᱵᱚᱱᱟ᱾ CST ᱯᱮ ᱯᱷᱮᱰᱚᱜ ᱠᱷᱟᱱ, ᱠᱟᱹᱢᱤ ᱯᱮ ᱦᱤᱡᱩᱜ ᱠᱷᱟᱱ ᱵᱳᱢᱵᱟᱭ, ᱢᱮᱱᱠᱷᱟᱱ ᱯᱚᱪᱷᱤᱢ ᱱᱟᱠᱷᱟ ᱩᱰᱩᱠᱚᱜ ᱯᱮ, ᱯᱚᱪᱷᱤᱢ ᱱᱟᱠᱷᱟ ᱫᱩᱣᱟᱹᱨ ᱛᱮ ᱱᱚᱣᱟ ᱠᱚ ᱚᱲᱟᱜ ᱯᱮ ᱧᱮᱞ ᱧᱟᱢᱟ᱾ ᱚᱱᱟ ᱫᱚ ᱥᱴᱮᱥᱚᱱ ᱠᱟᱱ ᱜᱮᱭᱟ, ᱢᱮᱱᱠᱷᱟᱱ ᱵᱷᱤᱛᱨᱤ ᱠᱷᱚᱱ ᱫᱚ ᱵᱟᱝ ᱵᱩᱡᱩᱜᱚᱜᱼᱟ ᱪᱮᱫ ᱞᱮᱠᱟ ᱢᱮᱱᱛᱮ ᱢᱮᱱᱟᱜᱼᱟ᱾ ᱚᱸᱰᱮ ᱠᱷᱚᱡ ᱯᱞᱟᱱ ᱢᱮᱱᱟᱜᱼᱟ ᱤᱱᱰᱤᱭᱟ ᱜᱮᱴ ᱪᱟᱞᱟᱜ ᱨᱮᱭᱟᱜ, ᱢᱮᱱᱠᱷᱟᱱ ᱱᱚᱣᱟ ᱞᱮᱠᱷᱟ ᱫᱚ ᱵᱟᱝ, ᱦᱟᱱᱟ ᱞᱮᱠᱷᱟ ᱪᱟᱞᱟᱜ ᱦᱩᱭᱩᱜ ᱛᱤᱧᱟᱹ᱾ ᱟᱫᱚ ᱵᱷᱤᱛᱨᱤ ᱨᱮᱭᱟᱜ ᱚᱱᱟ ᱵᱷᱤᱛᱤᱨ ᱨᱮ ᱥᱤᱧ ᱠᱟᱫᱟ ᱠᱚ, ᱟᱫᱚ ᱚᱱᱟ ᱠᱷᱤᱲᱠᱤ ᱠᱷᱚᱡ ᱵᱚᱞᱚ ᱢᱳᱵᱟᱭᱤᱞ ᱛᱟᱵ ᱠᱟᱛᱮ ᱛᱷᱚᱲᱟᱧ ᱯᱷᱳᱴᱳ ᱠᱟᱫᱟ, ᱧᱮᱞ ᱦᱚᱪᱚ ᱨᱮᱭᱟᱜ ᱜᱚᱴᱟ ᱥᱴᱮᱥᱚᱱ ᱵᱷᱤᱛᱤᱨ ᱨᱮᱭᱟᱜ᱾ ᱚᱸᱰᱮ ᱠᱷᱚᱱ ᱫᱚ ᱪᱮᱫ ᱵᱟᱝ ᱵᱩᱡᱩᱜᱼᱟ ᱢᱮᱱᱛᱮ ᱪᱮᱫ ᱞᱮᱠᱟᱱᱟ ᱥᱴᱮᱥᱚᱱ ᱵᱷᱤᱛᱤᱨ ᱨᱮᱭᱟᱜ ᱵᱚᱱ ᱧᱮᱞ ᱫᱟᱲᱮᱭᱟᱜ ᱠᱟᱱᱟ᱾ ᱵᱷᱤᱛᱤᱨ ᱠᱷᱚᱡ ᱪᱮᱫ ᱵᱟᱝ ᱵᱩᱡᱩᱜᱼᱟ᱾ ᱟᱭᱢᱟ ᱫᱷᱟᱣ ᱥᱮᱱ ᱠᱟᱱ ᱛᱟᱦᱮᱸ ᱠᱟᱱᱟ, ᱵᱟᱦᱨᱮ ᱵᱟᱹᱧ ᱩᱰᱩᱠ ᱠᱟᱱ ᱛᱟᱦᱮᱱᱟ, ᱵᱚᱞᱮ ᱪᱮᱫ ᱞᱮᱠᱟ ᱵᱩᱡᱷᱟᱹᱜᱼᱟ ᱢᱮᱱᱛᱮ ᱵᱟᱦᱨᱮ ᱠᱷᱚᱱ᱾ ᱵᱟᱦᱨᱮ ᱛᱤᱧ ᱩᱰᱩᱠ ᱞᱮᱱ ᱟᱨᱤᱧ ᱧᱮᱞ ᱠᱮᱫᱟ, ᱟᱹᱰᱤ ᱢᱚᱡᱽ ᱟᱹᱭᱠᱟᱹᱣ ᱮᱱᱟ, ᱢᱚᱱᱮ ᱯᱮᱨᱮᱡ ᱮᱱ ᱛᱤᱧᱟᱹ, ᱨᱟᱹᱥᱠᱟᱹᱭᱮᱱᱟ, ᱚᱱᱟᱛᱮ ᱟᱯᱮ ᱴᱷᱮᱱ ᱥᱮᱭᱟᱨ ᱮᱫᱟ᱾ ᱤᱧᱟᱹᱜ ᱵᱞᱚᱜ ᱨᱮᱫᱚ ᱚᱱᱟ ᱧᱟᱢᱚᱜᱼᱟ, ᱚᱠᱟᱴᱟᱜ ᱤᱧ ᱢᱚᱡᱽ ᱤᱧ ᱵᱩᱡᱷᱟᱹᱣᱟ ᱟᱨ ᱚᱠᱟᱴᱟᱜ ᱥᱮᱭᱟᱨ ᱥᱟᱱᱟᱧᱟ, ᱚᱱᱟᱜᱤᱧ ᱥᱮᱭᱟᱨ ᱯᱮᱭᱟ, ᱚᱠᱟᱴᱟᱜ ᱵᱷᱟᱜᱮᱧ ᱟᱹᱭᱠᱟᱹᱣᱟ ᱚᱱᱟ᱾ ᱛᱚ ᱫᱮᱡ ᱠᱟᱹᱱᱟᱹᱧ ᱤᱱᱰᱤᱭᱟ ᱜᱮᱴ ᱪᱟᱞᱟᱜ ᱞᱟᱹᱜᱤᱫ ᱛᱮ, ᱪᱟᱞᱟᱜ ᱠᱟᱹᱱᱟᱹᱧ, ᱨᱟᱥᱛᱟ ᱨᱮ ᱢᱤᱱᱟᱹᱧᱟ᱾ ᱧᱮᱞ ᱫᱟᱲᱮᱭᱟᱜ ᱠᱟᱱᱟ ᱵᱚᱱ ᱤᱱᱰᱤᱭᱟ ᱜᱮᱴ ᱪᱟᱞᱟᱜ ᱦᱩᱭᱩᱜ ᱠᱟᱱᱟ᱾ ᱤᱱᱰᱤᱭᱟ ᱜᱮᱴ ᱛᱮ ᱱᱤᱛᱚᱜ ᱫᱚ ᱨᱩᱣᱟᱹᱲ ᱦᱩᱭᱩᱜ ᱠᱟᱱᱟ᱾ ᱛᱷᱚᱲᱟ ᱚᱸᱰᱮ ᱢᱩᱥᱠᱤᱞᱟᱜ ᱦᱩᱭᱱᱟ, ᱥᱮ ᱚᱱᱮ 4 ᱵᱟᱡᱮ ᱦᱩᱭᱱᱟ, ᱚᱱᱟᱛᱮ ᱵᱟᱠᱚ ᱪᱟᱞᱟᱣ ᱦᱚᱪᱚ ᱠᱟᱱᱟ ᱯᱩᱞᱤᱥ, ᱟᱹᱰᱤ ᱵᱷᱤᱲ ᱦᱩᱭᱩᱜ ᱠᱟᱱᱟ ᱠᱳᱨᱳᱱᱟ ᱠᱟᱨᱚᱱ ᱛᱮ᱾ ᱟᱫᱚ ᱨᱩᱣᱟᱹᱲ ᱦᱩᱭᱩᱜ ᱠᱟᱱᱟ ᱱᱤᱛᱚᱜ ᱫᱚ᱾ ᱟᱨᱦᱚᱸ ᱪᱮᱫ ᱪᱤᱠᱟᱹᱭ ᱦᱩᱭᱩᱜᱼᱟ ᱮᱱᱛᱮᱫ? ᱫᱟᱞ ᱡᱚᱢ ᱵᱟᱠᱷᱨᱟ ᱠᱚ ᱛᱟᱦᱮᱱᱟ, ᱦᱚᱲ ᱠᱚ ᱫᱟᱞᱮᱫ ᱠᱚᱣᱟ᱾ 4 ᱵᱟᱡᱮ ᱮᱱᱟ, ᱞᱟᱦᱟ ᱨᱤᱧ ᱦᱮᱡ ᱠᱚᱜᱼᱟ, ᱜᱟᱛᱮ ᱠᱚ ᱠᱷᱟᱹᱛᱤᱨ ᱛᱮᱜᱮ ᱵᱟᱠᱚ ᱞᱟᱹᱭ ᱟᱹᱫᱤᱧᱟ ᱞᱟᱦᱟᱨᱮ ᱪᱮ ᱵᱟᱞᱮ ᱪᱟᱞᱟᱜᱼᱟ ᱢᱮᱱᱛᱮ, ᱟᱢ ᱢᱚᱛᱚ ᱪᱟᱞᱟᱜ ᱢᱮ᱾ ᱛᱚ ᱞᱟᱦᱟ ᱨᱤᱧ ᱦᱮᱡ ᱠᱚᱜᱼᱟ, ᱢᱚᱡᱽ ᱛᱮᱧ ᱧᱮᱞ ᱦᱚᱪᱚ ᱠᱮᱵᱚᱱᱟ, ᱢᱮᱱᱠᱷᱟᱱ ᱚᱱᱠᱟ ᱵᱟᱝ ᱦᱩᱭ ᱞᱮᱱᱟ᱾ ᱱᱮᱠᱥᱴ ᱴᱟᱭᱤᱢ ᱦᱩᱭᱩᱜᱼᱟ, ᱟᱨᱦᱚᱸ ᱵᱳᱢᱵᱟᱭ ᱨᱮ ᱢᱤᱱᱟᱹᱧ ᱦᱟᱛᱟᱲ ᱜᱮᱭᱟ᱾ ᱪᱮᱱᱮᱞ ᱥᱟᱵᱥᱠᱨᱟᱭᱤᱵ ᱫᱚᱦᱚ ᱠᱟᱛᱟᱵᱚᱱ ᱯᱮ, ᱡᱟᱹᱨᱩᱲᱤᱧ ᱩᱫᱩᱜ ᱯᱮᱭᱟ᱾ ᱱᱚᱣᱟ ᱫᱚ ᱯᱩᱨᱩᱵ ᱱᱟᱠᱷᱟ ᱨᱮᱭᱟᱜ ᱫᱩᱣᱟᱹᱨ ᱠᱟᱱᱟ, ᱱᱚᱣᱟ CST ᱨᱮᱭᱟᱜ, ᱪᱷᱚᱛᱨᱚᱯᱚᱛᱤ ᱥᱤᱵᱟᱡᱤ ᱴᱟᱨᱢᱤᱱᱟᱞ, ᱯᱩᱨᱩᱵ ᱱᱟᱠᱷᱟ ᱜᱮᱴ ᱵᱚᱱ ᱧᱮᱞ ᱫᱟᱲᱮᱭᱟᱜ ᱠᱟᱱᱟ᱾ ᱜᱮᱴ ᱨᱮ ᱦᱮᱡ ᱠᱟᱛᱮ ᱦᱮᱡ ᱮᱱᱟᱹᱧ ᱥᱴᱮᱥᱚᱱ ᱵᱷᱤᱛᱨᱤ ᱛᱮ᱾ ᱴᱨᱮᱱ ᱨᱤᱧ ᱫᱮᱡ ᱮᱱᱟ, ᱢᱮᱴᱨᱳ ᱴᱨᱮᱱ ᱠᱟᱱᱟ, ᱚᱱᱠᱟ ᱴᱨᱮᱱ ᱢᱮᱱᱟᱜᱼᱟ᱾ ᱱᱚᱣᱟ ᱨᱮ ᱟᱹᱰᱤ ᱢᱟᱨᱟᱝ ᱯᱞᱟᱴᱯᱷᱚᱨᱢ ᱢᱮᱱᱟᱜᱼᱟ, 23ᱴᱤ ᱜᱟᱱ᱾ ᱤᱧ ᱫᱚ ᱵᱟᱹᱧ ᱞᱮᱠᱷᱟ ᱠᱟᱫᱟ, ᱵᱷᱤᱛᱨᱤ ᱥᱮᱫ ᱢᱮᱱᱟᱜᱼᱟ᱾